ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱫᱮᱞᱟ ᱛᱮᱦᱮᱧᱟᱜ ᱤᱥᱚᱨᱟᱜ ᱠᱟᱛᱷᱟ ᱵᱚᱱ ᱟᱸᱡᱚᱢᱟ ᱱᱚᱣᱟ ᱠᱟᱹᱴᱤᱡ ᱟᱨ ᱦᱩᱰᱤᱧ ᱢᱟᱪᱷᱟ ᱵᱷᱤᱰᱤᱭᱳ ᱦᱚᱛᱮ ᱛᱮ᱾ ᱛᱮᱦᱮᱧ ᱟᱢᱮᱢ ᱵᱟᱰᱟᱭᱟ ᱡᱮ ᱠᱤ ᱵᱟᱭᱵᱮᱞ ᱯᱟᱲᱦᱟᱜ ᱨᱮᱭᱟᱜ ᱫᱷᱟᱨᱟ ᱟᱨ ᱱᱤᱭᱚᱢ ᱫᱚ ᱪᱮᱫ ᱞᱮᱠᱟ ᱠᱟᱱᱟ᱾ ᱟᱫᱚ ᱱᱚᱣᱟ ᱵᱷᱤᱰᱤᱭᱳ ᱨᱮ ᱵᱟᱭᱵᱮᱞ ᱯᱟᱲᱦᱟᱜ ᱨᱮᱭᱟᱜ ᱯᱩᱱᱭᱟ ᱫᱷᱟᱨᱟᱧ ᱞᱟᱹᱭ ᱵᱚᱱᱟ᱾ ᱟᱢ ᱦᱚᱸ ᱡᱩᱫᱤ ᱫᱷᱮᱭᱟᱱ ᱠᱟᱛᱮᱢ ᱟᱸᱡᱚᱢ ᱞᱮᱠᱷᱟᱡ, ᱢᱚᱱᱮ ᱞᱟᱜᱟᱣ ᱠᱟᱛᱮᱢ ᱟᱸᱡᱚᱢ ᱞᱮᱠᱷᱟᱡ, ᱟᱨ ᱚᱱᱠᱟ ᱞᱮᱠᱟ ᱡᱩᱫᱤ ᱵᱟᱭᱵᱮᱞ ᱟᱢᱮᱢ ᱯᱟᱲᱦᱟᱣ ᱞᱮᱠᱷᱟᱡ, ᱥᱟᱹᱨᱤᱜᱮ ᱫᱤᱱᱟᱹᱢ ᱫᱤᱱ ᱟᱢᱟᱜ ᱡᱤᱭᱚᱱ ᱨᱮ ᱤᱥᱚᱨᱟᱜ ᱵᱷᱚᱨ ᱥᱮ ᱤᱥᱚᱨᱟᱜ ᱫᱟᱭᱟ ᱟᱢᱟᱜ ᱡᱤᱭᱚᱱ ᱨᱮ ᱟᱢᱮᱢ ᱟᱴᱠᱟᱨᱟ ᱟᱨ ᱟᱢᱟᱜ ᱢᱤᱫᱴᱮᱡ ᱵᱚᱫᱚᱞ ᱟᱠᱟᱱ ᱡᱤᱭᱚᱱ ᱦᱩᱭᱩᱜᱼᱟ᱾ ᱟᱨ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱚᱠᱟ ᱠᱟᱹᱭ ᱜᱷᱟᱹᱴ ᱥᱮᱫ ᱢᱟᱱᱣᱟ ᱠᱚ ᱪᱟᱞᱟᱜ ᱠᱟᱱ, ᱚᱠᱟ ᱵᱟᱹᱲᱤᱡ ᱥᱮᱫ ᱢᱟᱱᱣᱟ ᱠᱚ ᱪᱟᱞᱟᱜ ᱠᱟᱱ, ᱚᱱᱟ ᱠᱷᱚᱡ ᱠᱚ ᱨᱩᱣᱟᱹᱲᱟ᱾ ᱟᱫᱚ ᱵᱟᱭᱵᱮᱞ ᱯᱟᱲᱦᱟᱜ ᱨᱮᱭᱟᱜ ᱯᱩᱱᱭᱟ ᱫᱷᱟᱨᱟ ᱟᱨ ᱱᱤᱭᱚᱢ ᱛᱮᱦᱮᱧᱟᱜ ᱱᱚᱣᱟ ᱵᱷᱤᱰᱤᱭᱳ ᱨᱮ ᱟᱢᱮᱢ ᱵᱟᱰᱟᱭᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ ᱟᱨ ᱚᱱᱟ ᱵᱮᱞ ᱟᱭᱠᱚᱱ ᱚᱠᱟ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱠᱟᱢ, ᱡᱮᱢᱚᱱ ᱟᱯᱞᱳᱰ ᱛᱚᱨᱟ ᱡᱚᱛᱚ ᱵᱷᱤᱰᱤᱭᱳ ᱟᱢᱮᱢ ᱧᱟᱢ ᱜᱚᱫ᱾ ᱟᱨ ᱤᱥᱚᱨᱟᱜ ᱠᱟᱛᱷᱟ ᱠᱚ ᱫᱤᱱᱟᱹᱢ ᱫᱤᱱ ᱟᱢ ᱟᱨ ᱟᱢᱟᱜ ᱜᱷᱟᱨᱚᱸᱡᱽ ᱨᱮ ᱟᱯᱮ ᱡᱚᱛᱚ ᱦᱚᱲ ᱯᱮ ᱵᱟᱰᱟᱭ ᱫᱟᱲᱮᱭᱟᱜ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮ ᱢᱤᱫᱴᱮᱡ ᱠᱚᱭᱡᱚᱝ ᱴᱤᱢ ᱠᱟᱱᱟ᱾ ᱯᱟᱥᱮᱡ ᱱᱚᱜᱼᱚᱭ ᱵᱷᱤᱰᱤᱭᱳ ᱯᱮ ᱧᱮᱞᱮᱫ ᱠᱟᱱ ᱟᱯᱮ ᱠᱚ ᱢᱩᱫᱽ ᱨᱮ ᱟᱭᱢᱟ ᱯᱮ ᱡᱚᱲᱟᱣ ᱠᱟᱱᱟ᱾ ᱟᱫᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱟᱹᱰᱤ ᱟᱹᱰᱤ ᱥᱟᱨᱦᱟᱣ᱾ ᱱᱚᱜᱼᱚᱭ ᱱᱮᱥ ᱱᱚᱣᱟ 2024 ᱨᱮᱭᱟᱜ ᱢᱟᱨᱟᱝ ᱫᱤᱱ ᱨᱮᱭᱟᱜ ᱢᱟᱨᱟᱝ ᱨᱟᱹᱥᱠᱟᱹ ᱤᱭᱟᱹᱛᱮ ᱟᱯᱮ ᱡᱚᱛᱚ ᱠᱚ ᱟᱹᱰᱤ ᱟᱹᱰᱤᱧ ᱥᱟᱨᱦᱟᱣᱮᱫ ᱯᱮ ᱠᱟᱱᱟ᱾ ᱱᱚᱣᱟ ᱴᱤᱢ ᱨᱮ ᱟᱯᱮ ᱯᱮ ᱡᱚᱲᱟᱣ ᱠᱟᱱᱟ ᱟᱨ ᱟᱯᱮ ᱞᱟᱹᱜᱤᱫ ᱡᱟᱣᱜᱮ 24 ᱜᱷᱚᱱᱴᱟ ᱯᱩᱨᱟᱹ ᱵᱚᱪᱷᱚᱨ ᱦᱟᱹᱵᱤᱡ ᱠᱚᱭᱡᱚᱝ ᱪᱟᱞᱟᱜᱼᱟ᱾ ᱛᱤᱥ ᱠᱷᱚᱡ ᱟᱢᱮᱢ ᱡᱚᱲᱟᱣ ᱠᱟᱱᱟ, ᱮᱱ ᱦᱤᱞᱳᱜ ᱠᱷᱚᱡ 1 ᱥᱟᱞ ᱦᱟᱹᱵᱤᱡ ᱠᱚᱭᱡᱚᱝ ᱨᱮᱭᱟᱜ ᱱᱮᱦᱚᱨ ᱟᱯᱮᱭᱟᱜ ᱚᱠᱟ ᱠᱚᱯᱮ ᱞᱟᱹᱭ ᱠᱟᱜ, ᱚᱱᱟ ᱠᱚ ᱡᱟᱣ ᱜᱮᱞᱮ ᱥᱮᱞᱮᱫᱟ᱾ ᱟᱫᱚ ᱟᱢ ᱦᱚᱸ ᱡᱩᱫᱤ ᱟᱢᱨᱮᱱ ᱵᱚᱭᱦᱟ ᱠᱚ, ᱟᱜᱟᱞ ᱵᱟᱜᱟᱞ ᱨᱮᱱ ᱠᱚ ᱥᱮ ᱟᱢᱨᱮᱱ ᱯᱮᱲᱟ ᱯᱩᱨᱵᱷᱩ ᱵᱚᱭᱦᱟ ᱢᱤᱥᱨᱟ ᱠᱚ ᱡᱩᱫᱤ ᱱᱤᱛ ᱦᱟᱹᱵᱤᱡ ᱱᱚᱣᱟ ᱴᱤᱢ ᱨᱮ ᱵᱟᱠᱚ ᱡᱚᱲᱟᱣ ᱠᱟᱱ ᱠᱷᱟᱡ ᱟᱨ ᱢᱤᱫᱴᱮᱱ ᱡᱟᱦᱟᱱᱟᱜ ᱡᱟᱹᱨᱩᱲ ᱱᱮᱦᱚᱨ ᱢᱮᱱᱟᱜ ᱠᱷᱟᱡ, ᱟᱢ ᱦᱚᱸ ᱩᱱᱠᱩᱢ ᱞᱟᱹᱭ ᱫᱟᱲᱮᱭᱟᱠᱚᱣᱟ, ᱱᱚᱣᱟ ᱴᱤᱢ ᱨᱮᱠᱚ ᱡᱚᱲᱟᱜᱼᱟ ᱟᱨ ᱚᱱᱠᱟ ᱞᱮᱠᱟᱛᱮ ᱩᱱᱠᱩ ᱢᱟᱨᱟᱝᱟᱜ ᱠᱚ ᱵᱟᱰᱟᱭᱟ᱾ ᱛᱚᱵᱮ ᱫᱮᱞᱟ ᱵᱚᱱ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱯᱨᱚᱵᱷᱩ ᱡᱤᱥᱩ ᱢᱟᱹᱥᱤ ᱫᱮᱣᱟ ᱥᱮᱣᱟ ᱛᱮ, ᱤᱥᱚᱨ ᱜᱩᱱ ᱢᱟᱱᱟᱣ ᱰᱚᱵᱚᱜ ᱡᱚᱦᱟᱨᱟᱭ ᱛᱮ ᱯᱟᱥᱮᱡ ᱟᱭᱢᱟ ᱥᱟᱞ ᱟᱢᱟᱜ ᱡᱤᱭᱚᱱ ᱨᱮ ᱦᱩᱭᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱥᱟᱞ ᱠᱷᱚᱱ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱫᱚ ᱤᱥᱚᱨᱟᱜ ᱠᱟᱛᱷᱟ ᱟᱢᱮᱢ ᱟᱸᱡᱚᱢᱮᱫ ᱠᱟᱱ ᱜᱮᱭᱟ, ᱠᱟᱹᱞᱤᱥᱤᱭᱟᱹ ᱛᱮ ᱟᱢᱮᱢ ᱪᱟᱞᱟᱜ ᱠᱟᱱ ᱜᱮᱭᱟ, ᱯᱟᱥᱴᱚᱨ ᱦᱟᱯᱲᱟᱢ ᱠᱚᱣᱟᱜ ᱠᱟᱛᱷᱟ, ᱟᱹᱭᱩᱨ ᱠᱟᱛᱷᱟ ᱠᱚ ᱟᱢᱮᱢ ᱟᱸᱡᱚᱢᱮᱫ ᱠᱟᱱ ᱜᱮᱭᱟ, ᱢᱮᱱᱠᱷᱟᱡ ᱛᱮᱦᱮᱧ ᱟᱛᱢᱤᱠ ᱡᱤᱭᱚᱱ ᱨᱮ ᱟᱢᱟᱜ ᱩᱱᱱᱚᱛᱤ ᱵᱟᱹᱱᱩᱜᱼᱟ᱾ ᱢᱮᱱᱠᱷᱟᱡ ᱫᱷᱚᱨᱚᱢ ᱨᱮᱭᱟᱜ ᱦᱚᱨ ᱥᱮᱫ ᱟᱢ ᱵᱟᱢ ᱪᱟᱞᱟᱣ ᱫᱟᱲᱮᱭᱟᱜ ᱠᱟᱱᱟ ᱟᱨ ᱟᱢᱟᱜ ᱡᱤᱭᱚᱱ ᱨᱮ ᱡᱟᱦᱟᱱᱟᱜ ᱵᱚᱫᱞᱟᱣ ᱠᱚ ᱟᱢ ᱵᱟᱢ ᱟᱴᱠᱟᱨ ᱫᱟ᱾ ᱚᱱᱟ ᱤᱭᱟᱹᱛᱮ ᱟᱵᱮᱱ ᱡᱩᱨᱤᱯᱩᱨᱤ ᱟᱹᱰᱤ ᱵᱷᱟᱵᱽᱱᱟ ᱵᱮᱱ ᱛᱟᱦᱮᱱ ᱠᱟᱱᱟ᱾ ᱟᱢᱨᱮᱱ ᱜᱤᱫᱽᱨᱟᱹ ᱠᱚᱨᱮ ᱵᱚᱫᱚᱞ ᱵᱟᱹᱱᱩᱜᱼᱟ᱾ ᱛᱮᱦᱮᱧ ᱟᱢᱟᱜ ᱜᱷᱟᱨᱚᱸᱡᱽ ᱨᱮ ᱩᱱᱱᱚᱛᱤ ᱵᱟᱝ ᱧᱮᱞᱚᱜ ᱠᱟᱱᱟ᱾ ᱟᱫᱚᱧ ᱞᱟᱹᱭ ᱠᱮᱭᱟ, ᱡᱩᱫᱤ ᱵᱟᱭᱵᱮᱞ ᱟᱢᱮᱢ ᱯᱟᱲᱦᱟᱜ ᱠᱟᱱ ᱠᱷᱟᱡ, ᱵᱟᱭᱵᱮᱞ ᱯᱟᱲᱦᱟᱜ ᱟᱹᱰᱤ ᱡᱟᱹᱨᱩᱲᱟᱜ ᱠᱟᱱ ᱜᱮᱭᱟ᱾ ᱟᱫᱚ ᱪᱮᱫ ᱞᱮᱠᱟ ᱫᱷᱟᱨᱟᱛᱮ ᱵᱟᱭᱵᱮᱞᱮᱢ ᱯᱟᱲᱦᱟᱜᱼᱟ? ᱯᱟᱹᱦᱤᱞ ᱠᱟᱛᱷᱟ ᱫᱚ ᱠᱟᱱᱟ, ᱥᱮᱛᱟᱜ ᱵᱮᱞᱟ ᱱᱟᱣᱟ ᱱᱤᱭᱚᱢ ᱯᱟᱲᱦᱟᱜ ᱢᱮ, ᱟᱹᱭᱩᱵ ᱵᱮᱞᱟ ᱟᱢ ᱢᱟᱨᱮ ᱱᱤᱭᱚᱢ ᱯᱟᱲᱦᱟᱜ ᱢᱮ, ᱚᱱᱠᱟ ᱜᱮ ᱫᱤᱱᱟᱹᱢ ᱫᱤᱱ ᱯᱟᱲᱦᱟᱣ ᱤᱫᱤᱜ ᱢᱮ᱾ ᱫᱚᱥᱟᱨᱟᱜ ᱫᱚ, ᱵᱟᱭᱵᱮᱞ ᱯᱟᱲᱦᱟᱣ ᱞᱟᱦᱟᱨᱮ ᱟᱨ ᱯᱟᱲᱦᱟᱣ ᱢᱩᱪᱟᱹᱫ ᱠᱟᱛᱮ ᱟᱢ ᱫᱚ ᱠᱚᱭ ᱡᱚᱝ ᱢᱮ᱾ ᱛᱮᱥᱟᱨᱟᱜ ᱫᱚ ᱟᱵᱚ ᱵᱚᱱ ᱵᱟᱰᱟᱭ ᱫᱟᱲᱮᱭᱟᱜ ᱠᱟᱱᱟ, ᱵᱟᱭᱵᱮᱞ ᱯᱟᱲᱦᱟᱣ ᱚᱠᱛᱮ ᱨᱮ ᱟᱢ ᱫᱚ ᱟᱞᱚᱢ ᱦᱩᱫᱤᱥᱟ ᱡᱮ ᱠᱤ ᱛᱤᱱᱨᱮ ᱵᱟᱭᱵᱮᱞᱤᱧ ᱯᱟᱲᱦᱟᱣ ᱢᱩᱪᱟᱹᱫᱟ, ᱟᱫᱚᱧ ᱢᱚᱠᱚᱧᱚᱜᱼᱟ ᱥᱮ ᱦᱟᱱᱟᱧ ᱠᱟᱹᱢᱤᱭᱟ ᱥᱮ ᱱᱚᱣᱟᱧ ᱠᱟᱹᱢᱤᱭᱟ, ᱚᱱᱠᱟ ᱞᱮᱠᱟ ᱦᱟᱱᱟ ᱱᱚᱣᱟ ᱦᱩᱫᱤᱥ ᱨᱮ ᱟᱞᱚᱢ ᱛᱟᱦᱮᱱᱟ᱾ ᱟᱨ ᱡᱩᱫᱤ ᱚᱱᱠᱟᱱᱟᱜ ᱦᱩᱫᱤᱥ ᱨᱮᱜᱮ ᱟᱢᱮᱢ ᱛᱟᱦᱮᱱ ᱠᱷᱟᱡ, ᱛᱚᱵᱮ ᱟᱢ ᱫᱚ ᱟᱥᱠᱤᱛ ᱦᱮᱡ ᱢᱟ ᱢᱤᱫᱴᱮᱡ᱾ ᱟᱨ ᱡᱩᱫᱤ ᱚᱱᱟ ᱟᱥᱠᱤᱛ ᱫᱚ ᱟᱢᱟᱜ ᱡᱤᱭᱚᱱ ᱨᱮ ᱥᱮ ᱤᱥᱚᱨ ᱥᱮᱡ ᱠᱷᱚᱡ ᱚᱠᱟ ᱵᱷᱚᱨ ᱠᱟᱱ, ᱚᱱᱟ ᱫᱚ ᱟᱢ ᱫᱚ ᱵᱟᱢ ᱧᱟᱢᱟ᱾ ᱚᱱᱟ ᱵᱷᱚᱨ ᱟᱢ ᱫᱚ ᱵᱟᱢ ᱧᱟᱢ ᱫᱟᱲᱮᱭᱟᱜᱼᱟ᱾ ᱚᱱᱟ ᱤᱭᱟᱹᱛᱮ ᱵᱟᱭᱵᱮᱞ ᱯᱟᱲᱦᱟᱜ ᱚᱠᱛᱮ ᱨᱮ ᱟᱢ ᱫᱚ ᱟᱞᱚᱢ ᱦᱩᱫᱤᱥᱟ ᱡᱮ ᱠᱤ ᱛᱤᱱᱨᱮ ᱵᱟᱭᱵᱮᱞᱤᱧ ᱯᱟᱲᱦᱟᱣ ᱥᱟᱹᱛᱟ, ᱟᱫᱚᱧ ᱢᱚᱠᱚᱧᱚᱜᱼᱟ, ᱟᱫᱚ ᱦᱟᱱᱟᱧ ᱠᱟᱹᱢᱤᱭᱟ, ᱱᱚᱣᱟᱧ ᱠᱟᱹᱢᱤᱭᱟ᱾ ᱚᱱᱟ ᱚᱠᱛᱮ ᱨᱮ ᱟᱞᱚᱜᱮᱢ ᱦᱩᱫᱤᱥᱟ ᱚᱱᱠᱟᱱᱟᱜ᱾ ᱯᱩᱱᱟᱜ ᱫᱚ ᱠᱟᱱᱟ, ᱚᱱᱠᱟᱱ ᱡᱟᱭᱜᱟ ᱨᱮ ᱟᱢ ᱫᱚ ᱵᱟᱭᱵᱮᱞ ᱯᱟᱲᱦᱟᱜ ᱢᱮ, ᱥᱮ ᱥᱚᱱᱚᱛ ᱥᱚᱥᱛᱚᱨ ᱯᱩᱛᱷᱤ ᱚᱱᱠᱟᱱ ᱡᱟᱭᱜᱟ ᱨᱮ ᱟᱢ ᱯᱟᱲᱦᱟᱜ ᱢᱮ, ᱚᱠᱟ ᱨᱮᱫᱚ ᱫᱷᱟᱹᱨᱛᱤ ᱨᱮᱭᱟᱜ ᱡᱟᱦᱟᱱᱟᱜ ᱦᱟᱞᱞᱟ ᱜᱩᱞᱞᱟ ᱠᱚ ᱵᱟᱝ ᱦᱩᱭᱩᱜ, ᱥᱮ ᱟᱢ ᱚᱱᱟ ᱯᱟᱲᱦᱟᱜ ᱚᱠᱛᱮ ᱨᱮ ᱰᱤᱥᱴᱟᱵᱽ ᱟᱞᱚ ᱦᱩᱭᱩᱜ᱾ ᱛᱚᱵᱮ ᱡᱩᱫᱤ ᱱᱚᱝᱠᱟ ᱥᱮᱫ ᱞᱮᱠᱟᱛᱮ, ᱱᱚᱣᱟ ᱯᱩᱱᱭᱟ ᱫᱷᱟᱨᱟ ᱥᱮᱫ ᱞᱮᱠᱟᱛᱮ ᱫᱤᱱᱟᱹᱢ ᱫᱤᱱ ᱟᱢ ᱵᱟᱭᱵᱮᱞᱮᱢ ᱯᱟᱲᱦᱟᱜ ᱠᱟᱱ ᱠᱷᱟᱡ, ᱥᱟᱹᱨᱤᱜᱮ ᱟᱢᱟᱜ ᱡᱤᱭᱚᱱ ᱨᱮ ᱟᱢᱮᱢ ᱟᱴᱠᱟᱨ ᱫᱟᱲᱮᱭᱟᱜᱼᱟ, ᱟᱢᱟᱜ ᱟᱛᱢᱤᱠ ᱡᱤᱭᱚᱱ ᱨᱮ ᱢᱟᱨᱟᱝ ᱵᱚᱫᱚᱞ ᱦᱤᱡᱩᱜᱼᱟ᱾ ᱟᱨ ᱚᱱᱟ ᱥᱟᱶ ᱥᱟᱶᱛᱮ ᱟᱯᱮᱭᱟᱜ ᱜᱷᱟᱨᱚᱸᱡᱽ ᱨᱮ ᱟᱹᱰᱤ ᱢᱟᱨᱟᱝ ᱵᱚᱫᱞᱟᱣ ᱦᱩᱭᱩᱜᱼᱟ᱾ ᱟᱨᱮᱢ ᱟᱴᱠᱟᱨ ᱫᱟᱲᱮᱭᱟᱜᱼᱟ ᱟᱢᱟᱜ ᱡᱤᱭᱚᱱ ᱨᱮᱭᱟᱜ ᱦᱟᱨᱮᱠ ᱨᱩᱠᱟᱣᱟᱴ ᱠᱟᱹᱢᱤ ᱠᱚ ᱟᱢ ᱵᱷᱚᱨ ᱟᱨ ᱥᱟᱹᱦᱟᱹᱭ ᱟᱢᱮᱢ ᱟᱛᱟᱝ ᱫᱟᱲᱮᱭᱟᱜᱼᱟ᱾ ᱟᱨ ᱚᱱᱟ ᱨᱩᱠᱟᱣᱟᱴ ᱠᱟᱹᱢᱤ ᱠᱚᱫᱚ ᱪᱟᱵᱟᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱡᱟᱦᱟᱸ ᱴᱷᱟᱹᱭ ᱠᱷᱚᱡ ᱜᱮ ᱱᱚᱣᱟ ᱵᱷᱤᱰᱤᱭᱳ ᱟᱢᱮᱢ ᱧᱮᱞᱮᱫ ᱠᱟᱱ, ᱟᱫᱚ ᱛᱮᱦᱮᱧ ᱤᱥᱚᱨ ᱦᱚᱸ ᱟᱢ ᱵᱟᱧᱪᱟᱣ ᱥᱟᱱᱟᱭᱮᱫᱮ ᱠᱟᱱᱟ᱾ ᱥᱮ ᱩᱱᱤᱭᱟᱜ ᱠᱟᱛᱷᱟ ᱠᱚ ᱚᱠᱟ ᱫᱤᱱᱟᱹᱢ ᱫᱤᱱ ᱟᱢ ᱟᱛᱢᱤᱠ ᱡᱤᱭᱚᱱ ᱩᱱᱱᱚᱛᱤ ᱞᱟᱹᱜᱤᱫ ᱚᱠᱟᱢ ᱦᱟᱢᱮᱴ ᱡᱚᱝ ᱠᱟᱱ, ᱟᱫᱚ ᱱᱚᱝᱠᱟ ᱫᱷᱟᱨᱟᱛᱮ ᱛᱮᱦᱮᱧ ᱠᱷᱚᱡ ᱯᱟᱲᱦᱟᱜ ᱢᱮ᱾ ᱟᱨ ᱚᱱᱠᱟ ᱠᱟᱛᱮ ᱪᱮᱥᱴᱟᱭ ᱢᱮ ᱛᱮᱦᱮᱧ ᱤᱥᱚᱨᱟᱜ ᱦᱚᱨ ᱨᱮ ᱞᱟᱦᱟᱜ ᱞᱟᱹᱜᱤᱫ ᱟᱨ ᱵᱷᱚᱨ ᱠᱚ ᱧᱟᱢ ᱞᱟᱹᱜᱤᱫ᱾ ᱧᱮᱞᱟᱢ ᱟᱢᱟᱜ ᱡᱤᱭᱚᱱ ᱨᱮ ᱢᱟᱨᱟᱝ ᱵᱚᱫᱚᱞ ᱟᱨ ᱤᱥᱚᱨᱟᱜ ᱫᱩᱞᱟᱹᱲ ᱟᱢ ᱟᱨ ᱟᱢ ᱜᱷᱟᱨᱚᱸᱡᱽ ᱥᱟᱶᱛᱮ ᱡᱟᱣᱜᱮ ᱛᱟᱦᱮᱱᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱡᱩᱫᱤ ᱟᱢᱟᱜ ᱦᱚᱸ ᱡᱟᱦᱟᱱᱟᱜ ᱱᱮᱦᱚᱨ ᱢᱮᱱᱟᱜ ᱠᱷᱟᱡ, ᱥᱮ ᱟᱢᱟᱜ ᱜᱷᱟᱨᱚᱸᱡᱽ ᱨᱮ ᱡᱟᱦᱟᱱᱟᱜ ᱢᱩᱥᱠᱤᱞ ᱛᱟᱠᱞᱤᱯ ᱨᱮᱭᱟᱜ ᱠᱚᱭᱡᱚᱝ ᱨᱤᱠᱩᱭᱮᱥᱴ ᱠᱚ ᱢᱮᱱᱟᱜ ᱠᱷᱟᱡ, ᱱᱮᱦᱚᱨ ᱢᱮᱱᱟᱜ ᱠᱷᱟᱡ, ᱟᱞᱮᱭᱟᱜ ᱧᱮᱞᱚᱜ ᱠᱟᱱ ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱨᱮ ᱟᱢ ᱦᱚᱸ ᱥᱚᱢᱯᱚᱨᱠ ᱢᱮ᱾ ᱟᱞᱮᱭᱟᱜ ᱴᱤᱢ ᱨᱮ ᱪᱮᱫ ᱞᱮᱠᱟ ᱡᱚᱲᱟᱜ ᱦᱩᱭᱩᱜᱼᱟ, ᱚᱱᱟ ᱠᱚ ᱟᱢ ᱯᱷᱳᱱ ᱨᱮ ᱡᱚᱛᱚᱢ ᱵᱟᱰᱟᱭᱟ ᱟᱨ ᱟᱢ ᱞᱟᱹᱜᱤᱫ ᱞᱮ ᱠᱚᱭ ᱡᱚᱝᱟ᱾ ᱟᱨ ᱚᱱᱠᱟ ᱞᱮᱠᱟᱛᱮ ᱟᱢ ᱥᱟᱹᱨᱤᱜᱮ ᱱᱚᱣᱟ ᱴᱤᱢ ᱨᱮᱢ ᱥᱮᱞᱮᱫ ᱫᱟᱲᱮᱭᱟᱜᱼᱟ᱾ ᱟᱢᱟᱜ ᱱᱮᱦᱚᱨ ᱠᱚ ᱞᱮ ᱮᱠᱥᱮᱯᱴᱟ ᱟᱨ ᱠᱚᱭ ᱡᱚᱝ ᱨᱮ, ᱫᱤᱱᱟᱹᱢ ᱫᱤᱱ ᱨᱮᱭᱟᱜ ᱠᱚᱭ ᱡᱚᱝ ᱨᱮᱞᱮ ᱥᱮᱞᱮᱫᱟ᱾ ᱟᱨ ᱥᱟᱹᱨᱤᱜᱮ ᱠᱚᱭ ᱡᱚᱝ ᱥᱮᱫ ᱞᱮᱠᱟᱛᱮ ᱤᱥᱚᱨ ᱟᱨ ᱟᱢᱟᱜ ᱵᱤᱥᱣᱟᱹᱥ ᱥᱮᱫ ᱞᱮᱠᱟᱛᱮ ᱟᱢᱟᱜ ᱡᱤᱭᱚᱱ ᱨᱮ ᱵᱚᱫᱚᱞ ᱟᱨ ᱥᱩᱞᱩᱠ ᱟᱨ ᱨᱟᱹᱥᱠᱟᱹ ᱟᱢᱮᱢ ᱟᱴᱠᱟᱨ ᱫᱟᱲᱮᱭᱟᱜᱼᱟ᱾ ᱛᱚᱵᱮ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ᱾